ᱛᱮᱦᱮᱧ 30 ᱡᱩᱱ ᱟᱨ ᱛᱮᱦᱮᱧ ᱦᱤᱞᱳᱜ ᱜᱮ ᱵᱷᱟᱨᱚᱛ ᱨᱮᱱᱟᱝ ᱤᱛᱤᱦᱟᱥ ᱨᱮ ᱵᱷᱟᱨᱚᱛ ᱥᱟᱹᱫᱷᱤᱱ ᱢᱟᱲᱟᱝ ᱢᱚᱱᱮ ᱨᱮᱱᱟᱝ ᱠᱟᱛᱷᱟ ᱨᱮ ᱚᱞ ᱟᱠᱟᱱ ᱤᱝᱨᱮᱡᱟᱜ ᱵᱤᱨᱩᱫᱽ ᱨᱮ ᱟᱵᱚᱨᱤᱱ ᱦᱟᱯᱲᱟᱢ ᱠᱚ ᱡᱟᱦᱟᱱ ᱥᱚᱝᱜᱨᱟᱢ ᱞᱟᱹᱲᱦᱟᱹᱭ ᱞᱮᱫᱼᱟ ᱠᱚ, ᱤᱱᱟᱹ ᱫᱚ ᱛᱟᱦᱮᱸ ᱠᱟᱱᱟ ᱟᱹᱰᱤ ᱜᱚᱨᱵᱚᱣᱟᱱ᱾ ᱵᱷᱟᱨᱚᱛ ᱨᱮᱱᱟᱝ ᱤᱛᱤᱦᱟᱥ ᱨᱮ 30 ᱡᱩᱱ ᱫᱤᱱ ᱫᱚ ᱦᱩᱞ ᱫᱤᱵᱚᱥ ᱢᱮᱱᱛᱮ ᱥᱟᱱᱟᱢ ᱦᱚᱲ ᱜᱮ ᱵᱟᱲᱟᱭᱟᱵᱚ᱾ ᱛᱮᱦᱮᱧ ᱫᱤᱱ ᱨᱮᱱᱟᱝ ᱠᱟᱹᱦᱱᱤ ᱟᱵᱚᱨᱤᱱ ᱥᱤᱫᱩ ᱠᱟᱹᱱᱦᱩ, ᱪᱟᱸᱫᱽ ᱵᱷᱳᱭᱨᱳᱵ ᱥᱟᱞᱟᱜ ᱡᱩᱲᱟᱹᱣ ᱢᱮᱱᱟᱜᱼᱟ᱾ ᱟᱯᱮ ᱵᱟᱲᱟᱭᱟᱯᱮ ᱥᱤᱫᱩ ᱠᱟᱹᱱᱦᱩ, ᱪᱟᱸᱫᱽ ᱵᱷᱳᱭᱨᱳᱵ ᱚᱠᱚᱭ ᱠᱤᱱ ᱛᱟᱦᱮᱸ ᱠᱟᱱᱟ? ᱤᱧᱟᱹᱜ ᱢᱚᱱᱮ ᱨᱮᱱᱟᱝ ᱯᱟᱦᱴᱟ ᱥᱮᱱ ᱠᱷᱚᱱ ᱞᱟᱹᱭ ᱟᱯᱮ ᱠᱟᱹᱱᱟᱹᱧ᱾ ᱥᱤᱫᱩ ᱠᱟᱹᱱᱦᱩ, ᱪᱟᱸᱫᱽ ᱵᱷᱳᱭᱨᱳᱵ ᱡᱷᱟᱲᱠᱷᱚᱸᱰ ᱯᱚᱱᱚᱛ ᱨᱮᱱᱟᱝ ᱥᱟᱶᱛᱟᱞᱤ ᱠᱷᱮᱨᱣᱟᱞ ᱦᱚᱯᱚᱱ ᱛᱟᱦᱮᱸ ᱠᱟᱱᱟ ᱠᱚ᱾ देश को आज़ादी देने के लिए गुरुत्वपूर्ण भूमिका थी। ᱵᱷᱟᱨᱚᱛ ᱥᱟᱹᱫᱷᱤᱱ ᱨᱮᱱᱟᱝ ᱡᱚᱠᱷᱚᱱ ᱜᱮ ᱠᱟᱛᱷᱟ ᱨᱟᱠᱟᱵᱼᱟ, 1857 ᱥᱟᱞ ᱨᱮᱱᱟᱝ ᱢᱚᱦᱟᱵᱤᱫᱽᱨᱳᱦᱚ ᱜᱮ ᱯᱩᱭᱞᱩ ᱵᱤᱫᱽᱨᱳᱦᱚ ᱞᱟᱹᱭᱟᱠᱚ᱾ ᱛᱚᱵᱮ ᱜᱟᱛᱮ ᱠᱚ, ᱟᱯᱮ ᱵᱟᱲᱟᱭᱟᱯᱮ, ᱤᱱᱟᱹ ᱵᱤᱫᱽᱨᱳᱦᱚ ᱢᱟᱲᱟᱝ ᱟᱵᱚᱨᱤᱱ ᱠᱷᱮᱨᱣᱟᱞ ᱠᱚ 1855 ᱨᱮ ᱛᱮᱦᱮᱧ ᱞᱮᱠᱟᱱ ᱫᱤᱱ ᱨᱮ ᱥᱤᱫᱩ ᱠᱟᱹᱱᱦᱩ ᱤᱝᱨᱮᱡᱽ ᱠᱚ ᱠᱷᱤᱞᱟᱯ ᱵᱤᱫᱽᱨᱳᱦᱚ ᱥᱴᱟᱨᱴ ᱞᱮᱫᱼᱟ ᱠᱚ᱾ ᱟᱨ ᱛᱮᱦᱮᱧ ᱫᱤᱱ ᱜᱮ ᱟᱱᱫᱳᱞᱚᱱ ᱠᱷᱟᱹᱛᱤᱨ ᱥᱟᱨᱟ ᱫᱤᱥᱚᱢ ᱨᱤᱱ ᱦᱚᱲ ᱠᱚ ᱦᱩᱞ ᱫᱤᱵᱚᱥ ᱢᱮᱱᱛᱮ ᱵᱟᱲᱟᱭᱟᱠᱚ᱾ ᱛᱮᱦᱮᱧ ᱫᱤᱱ ᱜᱮ ᱥᱤᱫᱩ ᱠᱟᱹᱱᱦᱩ ᱥᱟᱱᱛᱟᱞ ᱯᱚᱨᱜᱚᱱᱟ ᱨᱮᱱᱟᱝ ᱵᱷᱚᱜᱽᱱᱟᱰᱤ ᱨᱮ ᱞᱟᱜᱽᱵᱷᱟᱜᱽ 50,000 ᱠᱷᱚᱱ ᱡᱟᱹᱥᱛᱤ ᱦᱚᱲ ᱡᱚᱢᱟᱭᱮᱛ ᱞᱮᱫ ᱠᱚᱣᱟ ᱠᱤᱱ ᱟᱨ ᱥᱟᱱᱛᱟᱞ ᱠᱚ ᱡᱩᱢᱤᱫ ᱞᱟᱹᱜᱤᱫ ᱮᱠᱟᱴᱴᱟ ᱠᱟᱛᱮ ᱥᱚᱛᱚᱱᱛᱨᱚ ᱜᱷᱳᱥᱚᱱᱟ ᱞᱮᱫ ᱠᱚᱣᱟ ᱠᱤᱱ᱾ ᱟᱨ ᱤᱱᱟᱹ ᱠᱷᱟᱹᱛᱤᱨ ᱵᱷᱟᱨᱚᱛ ᱨᱮ ᱡᱟᱦᱟᱸ ᱛᱤᱱᱟᱹᱜ ᱜᱮ ᱠᱷᱮᱨᱣᱟᱞ ᱦᱚᱯᱚᱱ ᱛᱟᱦᱮᱸ ᱠᱟᱱᱟ ᱠᱚ, ᱩᱱᱠᱤᱱᱟᱜ ᱜᱟᱨᱡᱟᱣ ᱨᱮᱱᱟᱝ ᱟᱲᱟᱝ ᱟᱸᱡᱚᱢ ᱛᱮ ᱠᱷᱮᱨᱣᱟᱞ ᱦᱚᱯᱚᱱ ᱠᱚ ᱡᱩᱢᱤᱫ ᱮᱱᱟ᱾ ᱢᱚᱦᱟᱡᱚᱱ, ᱵᱮᱯᱟᱨᱤ, ᱵᱟᱭᱨᱤ ᱛᱩᱯᱩᱫ ᱞᱟᱹᱜᱤᱫ ᱞᱟᱥᱮᱨ ᱠᱮᱜᱼᱟ ᱠᱚ ᱠᱟᱸᱰᱟ, ᱠᱟᱹᱯᱤ, ᱛᱚᱨᱣᱟᱞᱤ᱾ ᱟᱵᱚᱣᱟᱜ ᱦᱟᱥᱟ ᱞᱟᱹᱜᱤᱫ ᱵᱟᱵᱚᱱ ᱯᱤᱪᱷᱞᱟᱹᱜᱼᱟ, ᱞᱟᱹᱲᱦᱟᱹᱭ ᱜᱮᱭᱟᱵᱚᱱ ᱡᱤᱣᱤ ᱪᱟᱞᱟᱜ ᱨᱮᱦᱚᱸ᱾ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞ ᱟᱨ ᱡᱷᱟᱱᱚ ᱛᱟᱠᱚ ᱟᱦᱣᱟᱱ ᱛᱮ ᱛᱩᱯᱩᱫ ᱮᱛᱚᱦᱚᱵ ᱮᱱᱟ᱾ ᱚᱱᱟ ᱛᱩᱯᱩᱫ ᱴᱟᱺᱰᱤ ᱨᱮ ᱫᱟᱭᱟ ᱜᱮ ᱟᱵᱚᱨᱤᱱ ᱠᱷᱮᱨᱣᱟᱲᱟᱜ 30,000 ᱠᱷᱚᱱ ᱵᱟᱹᱲᱛᱤ ᱡᱤᱣᱤ ᱪᱟᱞᱟᱣ ᱮᱱᱟ᱾ ᱟᱹᱫᱤᱢ ᱠᱚᱣᱟᱜ ᱵᱚᱦᱚᱜ ᱛᱮ ᱵᱩᱨᱩ ᱵᱮᱱᱟᱣ ᱮᱱᱟ᱾ ᱤᱝᱨᱮᱡᱽ ᱠᱚᱣᱟᱜ ᱵᱚᱱᱫᱩᱠ ᱜᱩᱞᱤ ᱛᱮ ᱥᱤᱫᱩᱭ ᱵᱟᱡᱟᱣ ᱮᱱᱟ᱾ ᱠᱷᱮᱨᱣᱟᱞ ᱦᱚᱯᱚᱱᱟᱜ ᱵᱷᱟᱹᱞᱟᱹᱭ ᱞᱟᱹᱜᱤᱫ ᱟᱡᱟᱜ ᱡᱤᱣᱤ ᱦᱚᱸ ᱪᱟᱞᱟᱣ ᱮᱱᱟ᱾ ᱵᱮᱪᱟᱨᱟ ᱢᱟᱭᱟᱢ ᱦᱟᱹᱴᱤᱧ ᱦᱩᱰᱤᱧ ᱵᱚᱭᱦᱟ ᱠᱟᱹᱱᱦᱩ ᱫᱚ ᱵᱷᱟᱜᱽᱱᱟᱰᱤ ᱠᱩᱞᱦᱤ ᱢᱩᱪᱟᱹᱫ ᱵᱟᱲᱮ ᱫᱟᱨᱮ ᱨᱮᱠᱚ ᱵᱟᱨᱟᱦᱤ ᱛᱮ ᱯᱷᱟᱸᱥᱤ ᱠᱮᱫᱮᱭᱟ ᱠᱚ᱾ ᱱᱤᱛ ᱦᱚᱸ ᱩᱱᱠᱤᱱ ᱫᱚᱵᱚᱱ ᱩᱭᱦᱟᱹᱨ ᱠᱤᱱ ᱜᱮᱭᱟ, ᱵᱚᱸᱜᱟ ᱞᱮᱠᱟ ᱵᱚᱱ ᱫᱮᱵᱟ ᱥᱮᱵᱟ ᱠᱤᱱ ᱜᱮᱭᱟ᱾ ᱥᱩᱨᱩᱣᱟᱛ ᱢᱮ ᱟᱵᱚᱣᱟᱜ ᱥᱚᱯᱷᱚᱞᱚᱛᱟ ᱦᱮᱡ ᱞᱮᱱᱟ, ᱠᱤᱱᱛᱩ ᱤᱝᱨᱮᱡᱽ ᱠᱚ ᱟᱵᱚᱣᱟᱜ ᱪᱮᱛᱟᱱ ᱨᱮ ᱠᱟᱵᱩ ᱠᱷᱟᱹᱛᱤᱨ ᱵᱟᱵᱚᱱ ᱞᱟᱦᱟ ᱫᱟᱲᱮᱭᱟᱫᱟ᱾ ᱤᱝᱨᱮᱡᱽ ᱠᱚ ᱟᱵᱚ ᱥᱟᱱᱛᱟᱲ ᱦᱚᱯᱚᱱ ᱡᱚᱝᱜᱚᱞ ᱠᱷᱚᱱ ᱵᱟᱦᱟᱨ ᱞᱟᱹᱜᱤᱫ ᱟᱹᱰᱤᱜᱟᱱ ᱱᱤᱨᱢᱚᱢ ᱚᱛᱛᱟᱪᱟᱨ ᱟᱠᱟᱫᱟ ᱠᱚ᱾ ᱤᱝᱨᱮᱡᱽ ᱠᱚ ᱴᱷᱮᱱ ᱟᱫᱷᱩᱱᱤᱠ ᱦᱟᱛᱤᱭᱟᱨ, ᱜᱩᱞᱤ, ᱵᱚᱱᱫᱩᱠ, ᱦᱟᱹᱛᱤ ᱠᱚ ᱛᱟᱦᱮᱸ ᱠᱟᱱᱟ ᱠᱚ᱾ ᱟᱨ ᱩᱱᱠᱩ ᱯᱟᱦᱟᱲ ᱪᱮᱛᱟᱱ ᱫᱮᱡ ᱠᱟᱛᱮ ᱟᱵᱚ ᱠᱷᱮᱨᱣᱟᱞ ᱥᱟᱞᱟᱜ ᱛᱩᱯᱩᱫ ᱞᱟᱹᱜᱤᱫ ᱥᱟᱯᱳᱨᱴᱟᱨ ᱠᱚ ᱛᱟᱦᱮᱸ ᱠᱟᱱ ᱛᱟᱠᱚᱣᱟ᱾ ᱤᱝᱨᱮᱡᱟᱜ ᱜᱩᱞᱤᱛᱮ ᱟᱹᱰᱤᱜᱟᱱ ᱦᱚᱲ ᱦᱚᱯᱚᱱᱟᱜ ᱥᱚᱦᱤᱫ ᱮᱱᱟ ᱠᱚ᱾ ᱩᱱᱠᱩᱣᱟᱜ ᱵᱚᱱᱫᱩᱠ ᱥᱩᱨ ᱨᱮ ᱟᱵᱚᱣᱟᱜ ᱛᱤᱨ ᱫᱷᱚᱱᱩᱠ ᱵᱟᱝ ᱴᱤᱠᱟᱹᱣ ᱞᱮᱱᱟ᱾ ᱩᱱᱠᱩᱣᱟᱜ ᱜᱩᱞᱤᱛᱮ ᱢᱟᱭᱟᱢ ᱜᱮ ᱞᱤᱸᱡᱤᱭᱮᱱᱟ᱾ ᱦᱟᱡᱟᱨ ᱦᱟᱡᱟᱨ ᱥᱟᱱᱛᱟᱞ ᱥᱚᱦᱤᱫ ᱮᱱᱟ ᱠᱚ᱾ ᱤᱱᱟᱹ ᱛᱟᱭᱱᱚᱢ ᱤᱝᱨᱮᱡᱽ ᱠᱚ ᱟᱵᱚᱣᱟᱜ ᱚᱲᱟᱜ ᱚᱲᱟᱜ ᱨᱮ ᱦᱟᱢᱞᱟ ᱠᱮᱫᱟ ᱠᱚ᱾ ᱤᱝᱨᱮᱡᱽ ᱠᱚ ᱴᱷᱤᱠ ᱞᱮᱭᱟ ᱠᱚ, ᱢᱤᱫᱴᱟᱝ ᱦᱚᱸ ᱵᱤᱫᱽᱨᱳᱦᱤ ᱟᱹᱫᱤᱵᱟᱹᱥᱤ ᱡᱤᱣᱤᱫ ᱵᱟᱝ ᱫᱚᱦᱚ ᱜᱟᱱᱚᱜᱼᱟ᱾ ᱦᱩᱞ ᱥᱤᱸᱜᱟᱹᱨᱤᱭᱟᱹ ᱱᱟᱜᱟᱢ ᱠᱟᱛᱷᱟ ᱩᱭᱦᱟᱹᱨ ᱞᱮᱠᱷᱟᱱ ᱢᱮᱫ ᱠᱷᱚᱱ ᱢᱮᱫ ᱫᱟᱜ ᱡᱚᱨᱚᱜᱼᱟ᱾ ᱚᱱᱠᱟᱱ ᱚᱠᱛᱚ ᱥᱮᱴᱮᱨ ᱞᱮᱠᱷᱟᱱ ᱦᱩᱞ ᱢᱟᱦᱟ ᱨᱮᱱᱟᱝ ᱤᱱᱠᱚᱱ ᱮᱞᱟᱱ ᱟᱵᱚᱣᱟᱜ ᱦᱚᱲᱢᱚ ᱨᱮ ᱢᱚᱲᱚᱜ ᱢᱚᱲᱚᱜ ᱜᱮᱞᱚᱜᱼᱟ᱾ ᱠᱷᱮᱨᱣᱟᱞ ᱡᱷᱚᱛᱚ ᱪᱮᱸᱜᱷᱟᱜ ᱟᱵᱚ, ᱡᱷᱚᱛᱚ ᱦᱚᱲ ᱫᱮᱞᱟ ᱪᱤᱨᱜᱟᱹᱞᱚᱜ ᱟᱵᱚ, ᱵᱟᱧᱪᱟᱣ ᱨᱮᱦᱚᱸ ᱵᱚ ᱢᱤᱫ ᱛᱮ, ᱜᱩᱡᱩᱜ ᱨᱮᱦᱚᱸ ᱵᱚ ᱢᱤᱫ ᱛᱮ᱾ ᱟᱵᱚᱣᱟᱜ ᱡᱟᱹᱛᱤ ᱫᱷᱚᱨᱚᱢ ᱚᱛ ᱦᱟᱥᱟ ᱞᱟᱹᱜᱤᱫ ᱞᱟᱹᱲᱦᱟᱹᱭ ᱜᱮᱭᱟᱵᱚᱱ, ᱵᱟᱵᱚᱱ ᱦᱟᱹᱵᱤᱭᱟ, ᱵᱟᱵᱚᱱ ᱛᱷᱤᱨ ᱠᱚᱜᱼᱟ᱾ ᱢᱩᱪᱟᱹᱫ ᱨᱮ ᱤᱱᱟᱹ ᱠᱟᱛᱷᱟ ᱜᱤᱧ ᱢᱮᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞ ᱞᱮᱫ, ᱟᱢᱜᱮᱢ ᱧᱮᱞ ᱢᱮ᱾